ᱵᱚᱭᱦᱟ, ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱤᱧᱟᱹᱜ ᱥᱤᱵᱤᱞ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱫᱚ ᱚᱱᱟ ᱫᱚ ᱢᱤᱫ ᱜᱟᱭᱟᱱ ᱤᱫᱤ ᱠᱟᱛᱮ ᱜᱮ, ᱚᱱᱟ ᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱥᱚᱝᱥᱟᱨ ᱯᱷᱮᱫ ᱨᱮᱱᱟᱜ ᱢᱤᱫ ᱦᱟᱹᱴᱤᱧ ᱠᱮᱪᱟᱜ ᱜᱟᱭᱟᱱ ᱜᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱡᱟᱥᱠᱟᱱ ᱟᱨ ᱠᱩᱲᱪᱟᱹ ᱛᱟᱞᱟ ᱦᱚᱨ ᱨᱮ ᱧᱟᱯᱟᱢ ᱠᱟᱛᱮ ᱠᱩᱲᱪᱟᱹ, "ᱪᱮᱞᱮ ᱵᱷᱟᱹᱭ, ᱵᱳᱜᱮ ᱜᱮᱭᱟᱢ ᱛᱚ?" ᱡᱟᱥᱠᱟᱱ, "ᱟᱨ ᱵᱷᱟᱹᱭ ᱵᱳᱜᱮ, ᱵᱟᱝ ᱤᱧ ᱧᱟᱢᱮᱫ ᱳᱲᱜᱮ, ᱥᱟᱱᱟᱢ ᱯᱟᱲᱟ ᱛᱳᱲᱜᱮ, ᱜᱚᱴᱟ ᱢᱮᱱᱟᱜ ᱛᱳᱸᱜᱮ, ᱟᱵᱚᱱ ᱮᱲᱚᱝ ᱴᱷᱮᱲᱜᱮ, ᱵᱟᱹᱲᱤᱡ ᱛᱮᱢᱚᱱ ᱵᱮᱲᱜᱮ, ᱯᱟᱯ ᱛᱮ ᱢᱚᱱᱮ ᱥᱚᱜᱮ, ᱮᱱᱦᱚᱸ ᱩᱠᱩᱨ ᱦᱩᱥ ᱜᱮ, ᱫᱷᱚᱨᱚᱢ ᱨᱮᱵᱚᱱ ᱯᱟᱹᱪ ᱜᱮ, ᱨᱮᱸᱜᱮᱡ ᱨᱮᱵᱚᱱ ᱧᱩᱨ ᱜᱮ, ᱡᱤᱣᱤ ᱪᱮᱫ ᱛᱮᱢ ᱫᱚᱜᱮ, ᱵᱟᱝᱜᱮ ᱧᱟᱢᱚᱜ ᱛᱷᱟᱹᱭ ᱜᱮ᱾" ᱠᱩᱲᱪᱟᱹ, "ᱵᱷᱟᱹᱭ, ᱡᱤᱣᱤ ᱡᱤᱭᱟᱹᱣ ᱠᱷᱟᱱ ᱵᱚ ᱪᱟᱸᱫᱚ ᱥᱮᱵᱟ ᱞᱚᱲᱟ, ᱪᱮᱫᱟᱜ ᱵᱟᱝᱢᱟ ᱩᱱᱤᱜᱮ ᱟᱵᱚᱭᱤᱡ ᱪᱟᱞᱚᱠ ᱵᱟᱝᱠᱷᱟᱱ ᱢᱟᱹᱞᱤᱠ᱾ ᱚᱠᱚᱭ ᱦᱚᱲ ᱢᱟᱹᱞᱤᱠ ᱥᱟᱶ ᱟᱭᱟᱜ ᱥᱟᱹᱜᱟᱹᱭᱮ ᱫᱚᱦᱚᱭᱟ, ᱩᱱᱤ ᱫᱚ ᱟᱹᱰᱤ ᱥᱩᱠᱮ ᱧᱟᱢᱟ᱾ ᱟᱨ ᱚᱠᱟ ᱡᱤᱣᱤ ᱥᱩᱠᱚᱜᱼᱟ, ᱚᱱᱟ ᱫᱚ ᱟᱹᱰᱤ ᱡᱮᱣᱮᱫᱚᱜᱼᱟ, ᱥᱩᱪᱤᱛᱚᱜᱼᱟ᱾" ᱡᱟᱥᱠᱟᱱ, "ᱦᱳᱭ ᱵᱷᱟᱹᱭ, ᱠᱟᱛᱷᱟ ᱫᱚ ᱴᱷᱤᱠ ᱜᱮ᱾ ᱪᱟᱸᱫᱚ ᱵᱚᱸᱜᱟ ᱟᱵᱚ ᱴᱷᱮᱱ ᱢᱟᱱᱟᱣ ᱦᱚᱪᱚ ᱞᱟᱹᱜᱤᱫ ᱢᱟᱹᱱ ᱟᱨ ᱢᱟᱹᱦᱤᱢ ᱮᱢ ᱠᱟᱛᱮ ᱢᱟᱹᱱᱢᱤ ᱡᱤᱣᱤ ᱥᱤᱨᱡᱟᱹᱣ ᱟᱠᱟᱫᱟ᱾ ᱢᱟ ᱧᱮᱞ ᱠᱚᱢ ᱵᱤᱨ ᱪᱮᱬᱮ, ᱫᱤᱱ ᱵᱷᱳᱨ ᱫᱩᱠᱷᱢᱟᱹ ᱠᱟᱛᱮ ᱡᱤᱣᱤ ᱠᱚ ᱡᱚᱜᱟᱣ ᱮᱫᱟ᱾ ᱟᱨ ᱟᱹᱭᱩᱵ ᱵᱮᱨ ᱡᱮ ᱡᱟᱨ ᱡᱤᱛᱠᱟᱜ ᱠᱚ ᱥᱟᱵ ᱡᱚᱝᱟ᱾ ᱱᱚᱝᱠᱟ ᱠᱟᱛᱮ ᱟᱠᱚᱣᱟᱜ ᱦᱚᱲᱢᱚ ᱨᱳᱜᱽ ᱵᱤᱜᱷᱤᱱ ᱠᱷᱚᱱ ᱠᱚ ᱨᱩᱠᱷᱤᱭᱟᱹᱭᱮᱫᱟ᱾ ᱩᱱᱠᱩ ᱛᱟᱞᱟᱨᱮ ᱛᱤᱥ ᱦᱚᱸ ᱨᱩᱣᱟᱹ ᱦᱟᱹᱥᱩ ᱨᱟᱱ ᱢᱩᱨᱜᱟᱹᱱ ᱵᱟᱝ ᱧᱮᱞᱚᱜᱼᱟ᱾ ᱚᱡᱷᱟᱯᱟᱹᱛᱤ ᱠᱷᱟᱹᱲᱤ ᱞᱟᱹᱲᱤ ᱪᱚᱞᱚᱱ ᱵᱟᱹᱱᱩᱜᱼᱟ᱾ ᱫᱷᱚᱨᱚᱢ ᱥᱮᱵᱟ ᱠᱟᱛᱮ ᱡᱚᱛᱚ ᱠᱚ ᱡᱚᱨᱟᱣ ᱮᱫᱟ᱾" ᱠᱩᱲᱪᱟᱹ, "ᱢᱟᱥᱮ ᱮᱱᱛᱮ ᱢᱟᱹᱱᱢᱤ ᱫᱚ ᱱᱚᱣᱟ ᱫᱷᱟᱹᱨᱛᱤ ᱨᱮ ᱥᱟᱱᱟᱢ ᱡᱤᱭᱟᱹᱞᱤ ᱠᱷᱚᱱ ᱥᱮᱨᱟ ᱠᱟᱛᱮ ᱪᱟᱸᱫᱚᱭ ᱥᱤᱨᱡᱚᱱ ᱟᱠᱟᱫ ᱠᱚᱣᱟ᱾ ᱩᱱᱠᱩ ᱫᱚ ᱟᱠᱚᱣᱟᱜ ᱟᱹᱠᱤᱞ ᱫᱤᱥᱟᱹᱛᱮ ᱡᱤᱣᱤ ᱪᱮᱛᱟᱱ ᱠᱚᱫᱚᱨ ᱠᱟᱛᱮ ᱡᱚᱛᱚᱱ ᱞᱟᱹᱜᱤᱫ ᱫᱟᱭᱟ ᱢᱟᱭᱟ ᱢᱮᱱᱟᱜ ᱛᱟᱠᱚᱣᱟ᱾ ᱚᱱᱟᱛᱮ ᱥᱮᱫᱟᱭ ᱯᱚᱸᱰᱮᱛ ᱠᱚ ᱞᱟᱹᱭᱟ, "ᱵᱤᱱ ᱦᱚᱱᱛᱮ ᱥᱚᱝᱥᱟᱨ ᱠᱩᱲᱟᱹᱭ, ᱵᱤᱱ ᱫᱷᱚᱱ ᱛᱮ ᱡᱤᱣᱤ ᱵᱩᱰᱟᱹᱜ᱾" ᱱᱚᱣᱟ ᱫᱚ ᱴᱷᱤᱠ ᱠᱟᱛᱷᱟ ᱠᱟᱱᱟ᱾ ᱪᱮᱫᱟᱜ ᱵᱟᱝᱢᱟ ᱚᱠᱚᱭ ᱦᱚᱲ ᱨᱮᱱ ᱦᱚᱯᱚᱱ ᱵᱟᱹᱱᱩᱜ ᱠᱚᱣᱟ, ᱩᱱᱤᱭᱟᱜ ᱵᱚᱝᱥᱚ ᱫᱚ ᱢᱩᱰᱨᱤ ᱢᱩᱪᱟᱹᱫᱚᱜᱼᱟ᱾ ᱟᱨ ᱚᱠᱚᱭ ᱦᱚᱲᱟᱜ ᱟᱛᱛᱟ ᱨᱮ ᱫᱷᱚᱨᱚᱢ ᱵᱟᱹᱱᱩᱜᱼᱟ, ᱩᱱᱤᱭᱟᱜ ᱡᱤᱣᱤ ᱫᱚ ᱞᱚᱦᱚᱢ ᱵᱩᱰᱩᱨᱚᱜᱼᱟ᱾ ᱡᱟᱥᱠᱟᱱ, ᱫᱷᱚᱨᱚᱢ ᱡᱮ ᱪᱮᱫ ᱞᱮᱠᱟᱱ ᱫᱷᱚᱱ, ᱟᱹᱰᱤ ᱦᱚᱲ ᱦᱚᱸ ᱟᱹᱣᱨᱤ ᱠᱚ ᱩᱨᱩᱢᱟ᱾ ᱫᱤᱥᱚᱢ ᱥᱮᱫ ᱵᱮᱸᱜᱮᱫ ᱠᱟᱛᱮ ᱵᱚᱱ ᱧᱮᱞ ᱞᱮᱠᱷᱟᱱ ᱵᱟᱰᱟᱭᱚᱜᱼᱟ, ᱚᱠᱚᱭ ᱡᱟᱹᱛᱤ ᱫᱷᱚᱨᱚᱢ ᱪᱮᱛᱟᱱ ᱨᱮ ᱵᱮᱥ ᱢᱟᱱᱟᱣ ᱢᱮᱱᱟᱜ ᱛᱟᱠᱚᱣᱟ, ᱩᱱᱠᱩ ᱜᱮᱠᱚ ᱥᱩᱠᱷᱤᱜ ᱠᱟᱱᱟ᱾ ᱠᱩᱲᱪᱟᱹ, ᱪᱮᱞᱮ ᱫᱟᱫᱟ, ᱩᱭᱦᱟᱹᱨᱟᱢ ᱛᱚ ᱠᱟᱨᱢᱩ ᱫᱷᱟᱨᱢᱩᱣᱟᱜ ᱠᱟᱛᱷᱟ? ᱩᱱᱠᱤᱱ ᱡᱚᱠᱷᱚᱱ ᱰᱟᱹᱦᱤ ᱴᱟᱺᱰᱤ ᱨᱮ ᱜᱟᱹᱭ ᱵᱤᱛᱠᱤᱞ ᱜᱚᱴᱟ ᱠᱟᱛᱮ ᱠᱟᱨᱟᱢ ᱰᱷᱟᱹᱣᱨᱟᱹᱜ ᱵᱤᱫ ᱠᱟᱛᱮ ᱫᱷᱚᱨᱚᱢ ᱠᱤᱱ ᱥᱮᱵᱟ ᱞᱮᱫᱟ, ᱚᱱᱟ ᱡᱚᱠᱷᱟ ᱩᱱᱠᱩᱣᱟᱜ ᱚᱲᱟᱜ ᱫᱷᱚᱱ ᱫᱚᱣᱞᱚᱛ ᱛᱮ ᱯᱩᱨᱟᱹᱣ ᱛᱟᱦᱮᱸ ᱠᱟᱱᱟ᱾ ᱢᱮᱱᱠᱷᱟᱱ ᱮᱴᱟᱜ ᱵᱚᱭᱦᱟ ᱠᱚ ᱚᱱᱟᱛᱮ ᱦᱤᱸᱥᱟᱹ ᱵᱚᱞᱚᱣᱟᱫ ᱠᱚᱛᱮ ᱚᱱᱟ ᱫᱚ ᱥᱟᱛ ᱥᱚᱢᱩᱫᱨ ᱯᱟᱨᱚᱢ ᱠᱚ ᱞᱮᱵᱫᱟ ᱠᱮᱫ ᱠᱷᱟᱱ ᱚᱱᱟ ᱫᱷᱚᱱ ᱫᱚᱣᱞᱚᱛ ᱡᱷᱚᱛᱚ ᱚᱴᱟᱝ ᱮᱱᱟ᱾ ᱫᱟᱲᱮ ᱠᱟᱨᱫᱷᱟᱹᱱᱤ ᱟᱴᱟᱯ ᱡᱟᱲᱟᱯ ᱠᱟᱹᱢᱤᱛᱮ ᱠᱩᱲᱟᱹᱭ ᱵᱟᱝ ᱠᱚ ᱧᱟᱢ ᱞᱮᱫᱟ᱾ ᱞᱟᱡ ᱪᱟᱲᱛᱮ ᱠᱷᱟᱝᱠᱩ ᱢᱟᱝᱠᱩ ᱫᱟᱨᱮ ᱡᱚ ᱵᱮᱞᱮ ᱠᱚ ᱠᱮᱪᱟᱜ ᱡᱚᱢ ᱨᱮ ᱵᱤᱞᱤᱫ ᱵᱤᱞᱤᱫ ᱛᱮᱡᱳ᱾ ᱢᱟᱥᱮ ᱫᱷᱚᱨᱚᱢ ᱛᱮ ᱚᱠᱟᱛᱮ ᱱᱩᱱᱟᱹᱜ ᱡᱚᱢᱟᱜ ᱛᱮᱠᱚ ᱦᱟᱞᱞᱟ ᱠᱮᱱᱟ? ᱫᱷᱚᱨᱚᱢ ᱵᱟᱝᱛᱮ ᱛᱤᱱᱟᱹᱜ ᱡᱚᱢᱟᱜ ᱦᱚᱞᱞᱟᱠ ᱛᱮᱠᱚ ᱦᱟᱞᱞᱟ ᱠᱮᱱᱟ? ᱛᱟᱦᱞᱮ ᱵᱩᱡᱷᱟᱹᱜ ᱠᱟᱱᱟ ᱫᱷᱚᱨᱚᱢ ᱵᱮᱜᱚᱨ ᱩᱯᱟᱹᱭ ᱵᱟᱹᱱᱩᱜ᱾ ᱫᱷᱚᱨᱚᱢ ᱫᱷᱮᱭᱟᱣ ᱠᱟᱛᱮ ᱠᱟᱹᱢᱤ ᱨᱮ ᱫᱷᱩᱨᱟᱹᱣ ᱞᱮᱱᱠᱷᱟᱱ ᱫᱷᱚᱱ ᱦᱚᱸ ᱦᱩᱭᱩᱜᱼᱟ᱾ ᱫᱮᱞᱟ ᱵᱚᱭᱦᱟ, ᱥᱟᱛ ᱥᱚᱢᱩᱫᱨ ᱞᱮᱵᱫᱟ ᱜᱤᱰᱤ ᱫᱷᱚᱨᱚᱢ ᱵᱚᱱ ᱫᱳᱜ ᱟᱹᱜᱩᱭᱟ᱾ ᱢᱟ ᱮᱱᱠᱷᱟᱱ ᱵᱚᱭᱦᱟ, ᱫᱚᱦᱲᱟ ᱛᱮ ᱟᱨᱚ ᱥᱟᱱᱟᱢ ᱠᱚᱜᱮ ᱥᱤᱵᱤᱞ ᱡᱚᱦᱟᱨ᱾ ᱱᱚᱣᱟ ᱜᱟᱭᱟᱱ ᱫᱚ ᱱᱚᱰᱮ ᱜᱮ ᱢᱩᱪᱟᱹᱫ ᱮᱱᱟ᱾ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱱᱟᱯᱟᱭ ᱨᱮ ᱟᱨ ᱠᱩᱥᱤ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾